ᱮ ᱨᱟᱱᱤ ᱛᱟᱺᱜᱤ ᱨᱮ, ᱛᱟᱺᱜᱤ ᱨᱮ, ᱛᱟᱺᱜᱤ ᱨᱮ, ᱤᱧ ᱫᱚ ᱜᱚ ᱛᱟᱺᱜᱤ ᱨᱮ ᱢᱤᱱᱟᱹᱧ᱾ ᱮ ᱨᱟᱱᱤ ᱛᱟᱺᱜᱤ ᱨᱮ, ᱛᱟᱺᱜᱤ ᱨᱮ, ᱛᱟᱺᱜᱤ ᱨᱮ, ᱤᱧ ᱫᱚ ᱜᱚ ᱛᱟᱺᱜᱤ ᱨᱮ ᱢᱤᱱᱟᱹᱧ᱾ ᱥᱟᱱᱟᱢ ᱜᱟᱛᱮ ᱠᱚ ᱡᱚᱦᱟᱨ ᱜᱮ, ᱟᱨ ᱢᱤᱫ ᱫᱷᱟᱣ ᱥᱟᱹᱜᱩᱱ ᱫᱟᱨᱟᱢ ᱢᱮᱱᱟᱜ ᱠᱟᱫᱟ ᱱᱚᱣᱟ ᱟᱵᱚ ᱟᱪᱮᱢ ᱥᱚᱨᱮᱱ ᱭᱩᱴᱩᱵᱽ ᱪᱮᱱᱮᱞ ᱨᱮ᱾ ᱜᱟᱛᱮ ᱠᱚ, ᱛᱤᱦᱤᱧ ᱫᱚ ᱢᱤᱫᱴᱮᱱ ᱟᱯᱰᱮᱴ ᱵᱟᱨᱮ ᱛᱮᱵᱚᱱ ᱜᱟᱞᱢᱟᱨᱟᱜᱼᱟ, ᱡᱟᱦᱟᱸ ᱫᱚᱵᱚᱱ ᱧᱮᱞ ᱠᱟᱫᱮᱭᱟ ᱴᱩᱰᱩ ᱠᱨᱤᱭᱮᱥᱚᱱ ᱨᱮ ᱟᱹᱰᱤ ᱫᱷᱟᱥᱩ ᱫᱷᱟᱥᱩ ᱵᱷᱤᱰᱤᱭᱳ ᱟᱹᱜᱩᱭᱮᱫ ᱠᱟᱱ ᱛᱟᱦᱮᱸᱜᱼᱟ᱾ ᱛᱷᱚᱢᱟᱥ ᱯᱟᱹᱯᱩ ᱨᱟᱡᱽ ᱠᱤᱥᱠᱩ ᱵᱚᱱ ᱧᱮᱞ ᱠᱟᱫᱮ ᱜᱮᱭᱟ᱾ ᱛᱚ ᱜᱟᱛᱮ ᱠᱚ, ᱱᱩᱭ ᱵᱟᱨᱮ ᱛᱮᱜᱮ ᱵᱚᱱ ᱜᱟᱞᱢᱟᱨᱟᱜᱼᱟ, ᱟᱨ ᱪᱮᱫᱟᱜ ᱱᱩᱭᱟᱜ ᱵᱷᱤᱰᱤᱭᱳ ᱵᱟᱝ ᱦᱤᱡᱩᱜ ᱠᱟᱱᱟ? 6-7 ᱢᱟᱹᱦᱱᱟᱹ ᱪᱟᱞᱟᱣ ᱮᱱᱟ ᱟᱨ ᱱᱤᱛᱚᱜ ᱦᱚᱸ ᱵᱟᱝ ᱦᱤᱡᱩᱜ ᱠᱟᱱ ᱛᱟᱭᱟ, ᱥᱮ ᱚᱱᱠᱟ ᱚᱱᱠᱟ ᱛᱮᱜᱮ 1 ᱥᱟᱞ ᱪᱟᱞᱟᱜ ᱠᱟᱱᱟ᱾ ᱛᱚ ᱜᱟᱛᱮ ᱠᱚ, ᱟᱨ ᱱᱚᱣᱟ ᱵᱷᱤᱰᱤᱭᱳ ᱨᱮᱵᱚᱱ ᱧᱮᱞᱟ ᱩᱱᱤ ᱫᱚ ᱚᱠᱟ ᱡᱮᱞᱟ ᱨᱮᱱ ᱠᱟᱱᱟᱭ᱾ ᱛᱚ ᱜᱟᱛᱮ ᱠᱚ, ᱟᱨ ᱩᱱᱤᱭᱟᱜ ᱢᱚᱪᱟ ᱛᱮᱜᱮ ᱵᱚᱱ ᱟᱸᱡᱚᱢᱟ᱾ ᱪᱚ ᱛᱚᱵᱮ ᱵᱚᱱ ᱵᱷᱤᱰᱤᱭᱳ ᱵᱚᱱ ᱥᱴᱟᱨᱴ ᱠᱟᱜ ᱜᱮ᱾ ᱢᱟ ᱡᱚᱛᱚ ᱠᱚ ᱡᱚᱦᱟᱨ, ᱤᱧ ᱥᱮᱫ ᱠᱷᱚᱱ ᱛᱷᱚᱢᱟᱥ ᱯᱟᱹᱯᱩ ᱨᱟᱡᱽ ᱠᱤᱥᱠᱩ ᱤᱧ ᱜᱮ᱾ ᱠᱟᱱ ᱜᱮᱭᱟ᱾ ᱟᱨ ᱡᱮ ᱟᱭᱢᱟ ᱫᱤᱱ ᱠᱷᱚᱱ ᱯᱷᱤᱞᱢ ᱠᱚ ᱵᱟᱝ ᱦᱤᱡᱩᱜ ᱠᱟᱱ, ᱮᱞᱵᱟᱢ ᱠᱚ? ᱦᱮᱸ, ᱮᱞᱵᱟᱢ ᱠᱚᱫᱚ ᱱᱤᱭᱟᱹ ᱠᱟᱨᱚᱱ ᱛᱮ ᱵᱟᱝ ᱦᱮᱡ ᱠᱟᱱᱟ, ᱵᱚᱞᱮ ᱡᱮᱥᱮ ᱢᱚᱛᱞᱚᱵ ᱠᱤ ᱵᱟᱨᱭᱟ ᱜᱟᱱ ᱥᱚᱝ ᱫᱚ ᱯᱟᱥᱮᱡ ᱯᱮ ᱵᱟᱰᱟᱭ ᱜᱮᱭᱟ, ᱵᱞᱚᱜᱟᱨ ᱠᱚ ᱛᱤᱱᱟᱹᱜ ᱠᱚ ᱧᱮᱞ, ᱵᱞᱚᱜᱟᱨ ᱠᱟᱱᱟ ᱯᱮ ᱱᱟᱭᱟ ᱥᱮ ᱯᱩᱨᱟᱱᱟ, ᱵᱟᱨᱭᱟ ᱚᱱᱟ ᱫᱩᱞᱟᱹᱲ ᱨᱮ ᱛᱷᱨᱤ ᱨᱮᱭᱟᱜ ᱫᱚ ᱠᱩᱢᱵᱽᱲᱩᱧ ᱫᱤᱭᱟ ᱥᱮᱨᱮᱧ᱾ ᱦᱮᱸ᱾ ᱟᱨ ᱢᱤᱫᱴᱮᱱ ᱫᱚ ᱪᱮᱫ ᱠᱚ ᱢᱮᱛᱟᱜ ᱠᱟᱱᱟ, ᱱᱤᱛᱚᱜ ᱫᱚ ᱯᱷᱤᱞᱦᱟᱞ ᱟᱯᱱᱟᱨᱟᱜ ᱡᱚ ᱵᱷᱤ ᱢᱚᱛᱞᱚᱵ ᱠᱤ ᱥᱮᱴᱮᱞᱢᱮᱱᱴ ᱢᱚᱛᱞᱚᱵ ᱠᱤ ᱱᱤᱛᱚᱜ ᱛᱮᱭᱟᱨᱤ ᱦᱩᱭᱩᱜ ᱠᱟᱱᱟ, ᱟᱨ ᱢᱤᱫᱴᱮᱱ ᱮᱱᱡᱤᱭᱳ ᱨᱮ ᱣᱟᱨᱠ ᱦᱩᱭᱩᱜ ᱠᱟᱱ ᱠᱟᱨᱚᱱ ᱛᱮ ᱢᱚᱛᱞᱚᱵ ᱠᱤ ᱛᱷᱚᱲᱟ ᱜᱟᱱ ᱵᱤᱡᱤ ᱦᱩᱭᱩᱜ ᱠᱟᱱᱟ ᱠᱟᱹᱢᱤ ᱨᱮ᱾ ᱟᱪᱪᱷᱟ᱾ ᱟᱫᱚ ᱩᱥᱟᱹᱨᱟ ᱜᱮᱵᱚᱱ ᱧᱮᱞᱟ ᱟᱜᱚᱥᱴ ᱠᱚᱛᱮ, ᱡᱩᱞᱟᱭ ᱠᱚᱛᱮ, ᱱᱤᱭᱟᱹ ᱡᱩᱞᱟᱭ ᱟᱜᱚᱥᱴ ᱠᱚᱛᱮ ᱵᱚᱱ ᱧᱮᱞᱟ᱾ ᱪᱟᱥ ᱫᱚ ᱟᱞᱮ ᱫᱚ ᱥᱟᱦᱮᱵᱜᱚᱸᱡᱽ ᱰᱤᱥᱴᱨᱤᱠᱴ ᱨᱮ ᱦᱩᱭᱩᱜ ᱠᱟᱱᱟ, ᱡᱷᱟᱲᱠᱷᱚᱸᱰ ᱨᱮ᱾ ᱟᱪᱪᱷᱟ᱾ ᱟᱨ ᱪᱟᱥᱵᱟᱥ ᱫᱚᱯᱮ ᱵᱟᱰᱟᱭ ᱜᱮᱭᱟ, ᱢᱤᱫᱴᱮᱱ ᱟᱹᱰᱤ ᱞᱟᱹᱴᱩ ᱢᱚᱛᱤ ᱡᱷᱟᱨᱱᱟ ᱢᱮᱱᱟᱜᱼᱟ, ᱜᱟᱝᱜᱟ᱾ ᱜᱟᱛᱮ ᱠᱚ, ᱱᱚᱣᱟ ᱵᱷᱤᱰᱤᱭᱳ ᱨᱮᱯᱮ ᱵᱟᱲᱟᱭ ᱠᱮᱫᱟ ᱛᱷᱚᱢᱟᱥ ᱯᱟᱹᱯᱩ ᱨᱟᱡᱽ ᱠᱤᱥᱠᱩ ᱚᱠᱟ ᱡᱮᱞᱟ ᱨᱮᱱ ᱠᱟᱱᱟᱭ ᱟᱨ ᱱᱩᱭᱟᱜ ᱵᱷᱤᱰᱤᱭᱳ ᱛᱤᱥ ᱠᱚᱛᱮ ᱦᱤᱡᱩᱜᱼᱟ, ᱱᱚᱣᱟ ᱦᱚᱸᱭ ᱞᱟᱹᱭ ᱟᱸᱡᱚᱢᱟᱜ ᱵᱚᱱᱟ᱾ ᱛᱚᱵᱮ ᱜᱟᱛᱮ ᱠᱚ, ᱱᱚᱣᱟ ᱵᱷᱤᱰᱤᱭᱳ ᱪᱮᱫ ᱞᱮᱠᱟ ᱯᱮ ᱟᱹᱭᱠᱟᱹᱣ ᱠᱮᱫᱟ? ᱛᱚ ᱡᱩᱫᱤ ᱱᱟᱯᱟᱭ ᱜᱮᱯᱮ ᱟᱹᱭᱠᱟᱹᱣ ᱠᱷᱟᱡ ᱞᱟᱭᱤᱠ ᱛᱟᱵᱚᱱ ᱯᱮ, ᱟᱨ ᱱᱚᱣᱟ ᱪᱮᱱᱮᱞ ᱨᱮ ᱱᱟᱣᱟ ᱜᱮ ᱠᱷᱟᱡ ᱪᱮᱱᱮᱞ ᱥᱟᱵᱥᱠᱨᱟᱭᱤᱵ ᱠᱟᱛᱮ ᱫᱚᱦᱚ ᱠᱟᱛᱟ ᱵᱚᱱ ᱯᱮ᱾ ᱟᱨᱦᱚᱸ ᱱᱚᱝᱠᱟᱱᱟᱜ ᱵᱷᱤᱰᱤᱭᱳ ᱟᱯᱮ ᱠᱚ ᱤᱭᱟᱹᱛᱮ ᱟᱹᱰᱤ ᱩᱥᱟᱹᱨᱟ ᱩᱥᱟᱹᱨᱟᱧ ᱟᱹᱜᱩᱭᱟ, ᱟᱨ ᱟᱯᱮ ᱨᱮᱱ ᱜᱟᱛᱮ ᱠᱚᱴᱷᱮᱱ ᱥᱮᱭᱟᱨ ᱛᱟᱵᱚᱱ ᱯᱮ ᱱᱚᱣᱟ ᱵᱷᱤᱰᱤᱭᱳ᱾ ᱴᱷᱤᱠ ᱜᱮᱭᱟ ᱜᱟᱛᱮ ᱠᱚ, ᱟᱨ ᱡᱟᱦᱟᱱᱟᱜ ᱵᱩᱜᱤ ᱵᱟᱹᱲᱤᱡ ᱯᱮ ᱟᱹᱭᱠᱟᱹᱣ ᱜᱮ ᱠᱷᱟᱱ ᱱᱚᱣᱟ ᱠᱚᱢᱮᱱᱴ ᱦᱚᱸ ᱠᱚᱢᱮᱱᱴ ᱛᱟᱵᱚᱱ ᱯᱮ᱾ ᱥᱟᱱᱟᱢ ᱠᱚ ᱢᱩᱪᱟᱹᱫ ᱨᱮ ᱤᱧ ᱥᱮᱫ ᱠᱷᱚᱱ ᱡᱚᱦᱟᱨ᱾